ᱛᱚ ᱜᱟᱛᱮ ᱠᱚ, ᱛᱮᱦᱮᱧ ᱫᱚᱧ ᱪᱟᱞᱟᱜ ᱠᱟᱱᱟ ᱜᱤᱛᱤᱞ ᱟᱹᱜᱩ ᱜᱟᱰᱟ ᱛᱮ, ᱪᱮᱫᱟᱜ ᱡᱮ ᱟᱞᱮ ᱫᱚ ᱱᱮᱛᱟᱨ ᱦᱚᱸ ᱚᱱᱠᱟᱱᱟᱜ ᱯᱷᱤᱞᱴᱟᱨ ᱞᱮ ᱤᱭᱩᱡᱽ ᱮᱫᱟ, ᱚᱠᱟᱨᱮ ᱫᱷᱤᱨᱤ ᱠᱚ ᱞᱟᱜᱟᱣᱟ, ᱜᱤᱛᱤᱞ ᱠᱚ ᱞᱟᱜᱟᱣᱟ᱾ ᱟᱫᱚ ᱚᱱᱟ ᱜᱤᱛᱤᱞ ᱢᱟᱹᱨᱤᱭᱮᱱ ᱛᱮ ᱱᱟᱣᱟ ᱜᱤᱛᱤᱞ ᱟᱹᱜᱩ ᱜᱟᱰᱟ ᱛᱤᱧ ᱪᱟᱞᱟᱜ ᱠᱟᱱᱟ᱾ ᱪᱟᱞᱟᱣ ᱛᱮᱵᱚᱱ ᱪᱟᱞᱟᱣ ᱞᱮᱱ ᱜᱮ᱾ ᱛᱚ ᱜᱟᱛᱮ ᱠᱚ, ᱧᱮᱞ ᱯᱮ, ᱩᱱᱤ ᱨᱚᱢᱤ ᱦᱚᱸᱭ ᱯᱟᱸᱡᱟ ᱟᱹᱜᱩᱭᱮᱫᱤᱧ ᱠᱟᱱᱟ, ᱟᱞᱮ ᱨᱮᱱ ᱨᱚᱢᱤ᱾ ᱛᱚ ᱜᱟᱛᱮ ᱠᱚ, ᱯᱷᱟᱭᱱᱟᱞ ᱜᱟᱰᱟᱧ ᱦᱮᱡ ᱛᱤᱭᱳᱜ ᱠᱮᱫᱟ᱾ ᱟᱨ ᱱᱤᱛᱚᱜ ᱞᱟᱦᱟ ᱫᱚᱢ ᱜᱟᱰᱟᱧ ᱦᱮᱡ ᱞᱮᱱᱟ ᱵᱟᱝ, ᱩᱱ ᱡᱚᱠᱷᱟᱡ ᱫᱚ ᱦᱟᱱᱛᱮ ᱨᱮ ᱢᱤᱫᱴᱮᱡ ᱜᱷᱟᱴ ᱛᱟᱦᱮᱸ ᱠᱟᱱᱟ, ᱚᱱᱛᱮ ᱨᱤᱧ ᱰᱟᱹᱵᱽᱨᱟᱹ ᱞᱮᱱᱟ ᱟᱨ ᱜᱤᱛᱤᱞ ᱠᱚᱧ ᱤᱫᱤ ᱞᱮᱫᱟ᱾ ᱛᱚ ᱜᱟᱛᱮ ᱠᱚ, ᱱᱤᱛᱚᱜ ᱚᱠᱟᱨᱮ ᱜᱷᱟᱴ ᱵᱚᱱ ᱧᱟᱢᱟ, ᱚᱸᱰᱮ ᱵᱚᱱ ᱰᱟᱹᱵᱽᱨᱟᱹᱜᱼᱟ ᱟᱨ ᱜᱤᱛᱤᱞ ᱦᱚᱸᱵᱚᱱ ᱤᱫᱤᱭᱟ᱾ ᱪᱟᱞᱟᱣ ᱛᱚᱵᱮ᱾ ᱛᱚ ᱜᱟᱛᱮ ᱠᱚ, ᱟᱨ ᱱᱚᱛᱮ ᱜᱮ ᱯᱮ ᱧᱮᱞᱮᱫ ᱠᱟᱱ ᱡᱮ ᱦᱟᱹᱨᱭᱟᱹᱲ ᱜᱮ, ᱚᱱᱟ ᱠᱚᱫᱚ ᱮᱠᱮᱱ ᱦᱟᱫᱽᱞᱟ ᱜᱟᱡᱟᱲ ᱠᱟᱱᱟ᱾ ᱦᱟᱫᱽᱞᱟ ᱜᱟᱡᱟᱲ ᱫᱚ ᱵᱟᱝ, ᱚᱱᱮ ᱚᱱᱟ ᱦᱟᱫᱽᱞᱟ ᱜᱮᱫ ᱠᱟᱛᱮ ᱯᱟᱹᱴᱭᱟᱹ ᱠᱚ ᱵᱮᱱᱟᱣ ᱜᱮᱭᱟ, ᱧᱮᱞ ᱵᱟᱲᱟ ᱟᱠᱟᱫ ᱜᱮᱭᱟ ᱯᱮ ᱡᱟᱹᱱᱤᱡ᱾ ᱛᱚ ᱜᱟᱛᱮ ᱠᱚ, ᱯᱷᱟᱭᱱᱟᱞᱤ ᱫᱟᱜ ᱞᱤᱧ ᱧᱟᱢ ᱠᱮᱫᱟ᱾ ᱛᱚ ᱜᱟᱛᱮ ᱠᱚ, ᱱᱤᱛᱚᱜ ᱩᱱᱤ ᱨᱚᱢᱤᱧ ᱯᱟᱨᱚᱢ ᱠᱟᱭ ᱞᱮᱜᱮ᱾ ᱛᱚ ᱜᱟᱛᱮ ᱠᱚ, ᱯᱷᱟᱭᱱᱟᱞᱤ ᱦᱚᱸ ᱤᱧ ᱵᱟᱧᱪᱟᱣ ᱠᱮᱫᱮᱭᱟ ᱫᱟᱜ ᱠᱷᱚᱱ᱾ ᱟᱨ ᱱᱩᱭ ᱦᱚᱸᱵᱚᱱ ᱰᱟᱹᱵᱽᱨᱟᱹᱭᱮᱭᱟ ᱦᱟᱸᱜ᱾ ᱛᱚ ᱜᱟᱛᱮ ᱠᱚ, ᱜᱟᱰᱟ ᱵᱚᱱ ᱧᱟᱢ ᱠᱮᱫᱟ, ᱫᱟᱜ ᱦᱚᱸ ᱜᱟᱰᱟ ᱨᱮ ᱢᱮᱱᱟᱜ ᱜᱮᱭᱟ, ᱜᱤᱛᱤᱞ ᱦᱚᱸ ᱢᱮᱱᱟᱜ ᱜᱮᱭᱟ ᱟᱭᱢᱟ ᱰᱷᱮᱨ᱾ ᱟᱫᱚ ᱱᱤᱛᱚᱜ ᱜᱷᱟᱴ ᱵᱚᱱ ᱥᱮᱸᱫᱽᱨᱟᱭᱟ ᱰᱟᱹᱵᱽᱨᱟᱹ ᱞᱟᱹᱜᱤᱫ, ᱚᱸᱰᱮ ᱵᱚᱱ ᱰᱟᱹᱵᱽᱨᱟᱹᱜᱼᱟ ᱟᱨ ᱜᱤᱛᱤᱞ ᱵᱚᱱ ᱨᱟᱠᱟᱵᱟ ᱟᱨ ᱵᱚᱱ ᱪᱟᱞᱟᱜᱼᱟ ᱚᱲᱟᱜ᱾ ᱛᱮᱦᱮᱧ ᱫᱚ ᱟᱵᱚᱣᱟᱜ ᱢᱤᱥᱚᱱ ᱫᱚ ᱚᱱᱟ ᱠᱟᱱ ᱜᱮᱛᱟᱵᱚᱱᱟ, ᱟᱵᱚᱣᱟᱜ ᱢᱚᱠᱥᱚᱫ ᱵᱚᱱ ᱯᱩᱨᱟᱹᱣᱟ ᱟᱨ ᱵᱚᱱ ᱪᱟᱞᱟᱜᱼᱟ ᱚᱲᱟᱜ, ᱴᱷᱤᱠ ᱜᱮᱭᱟ? ᱳᱠᱮ ᱢᱟᱭ ᱰᱤᱭᱟᱨ, ᱪᱟᱞᱟᱣ ᱛᱚᱵᱮ᱾ 2000 years later. ᱛᱚ ᱜᱟᱛᱮ ᱠᱚ, ᱜᱚᱴᱟ ᱜᱷᱟᱴᱤᱧ ᱥᱮᱸᱫᱽᱨᱟ ᱵᱟᱲᱟᱭᱮᱫᱟ ᱰᱟᱹᱵᱽᱨᱟᱹ ᱞᱟᱹᱜᱤᱫ᱾ ᱜᱷᱟᱴ ᱡᱩᱫᱤ ᱵᱟᱝ ᱧᱟᱢᱚᱜ ᱠᱷᱟᱡ, ᱡᱟᱦᱟᱸ ᱨᱮᱜᱮ ᱰᱟᱹᱵᱽᱨᱟᱹ ᱡᱩᱛᱩᱜ ᱡᱟᱭᱜᱟ ᱨᱮᱵᱚᱱ ᱰᱟᱹᱵᱽᱨᱟᱹᱜᱼᱟ, ᱚᱸᱰᱮ ᱜᱮ᱾ ᱟᱭᱢᱟ ᱦᱚᱲ ᱠᱚ ᱰᱟᱹᱵᱽᱨᱟᱹᱜ ᱠᱟᱱᱟ, ᱚᱱᱟᱛᱮ ᱡᱟᱦᱟᱸ ᱨᱮᱜᱮ ᱞᱤᱧ ᱧᱟᱢ, ᱚᱸᱰᱮ ᱜᱮᱞᱤᱧ ᱰᱟᱹᱵᱽᱨᱟᱹᱜᱼᱟ᱾ ᱟᱫᱚ ᱚᱱᱟ ᱯᱷᱟᱥᱴ ᱚᱠᱟᱨᱮ ᱜᱷᱟᱴ ᱵᱚᱱ ᱧᱟᱢ ᱞᱮᱫ, ᱚᱸᱰᱮ ᱜᱮᱵᱚᱱ ᱰᱟᱹᱵᱽᱨᱟᱹᱜᱼᱟ ᱛᱚᱵᱮ᱾ ᱛᱚ ᱜᱟᱛᱮ ᱠᱚ, ᱥᱟᱭᱠᱮᱞ ᱚᱸᱰᱮ ᱥᱴᱮᱱᱰ ᱠᱮᱫᱟ᱾ ᱟᱫᱚ ᱱᱤᱛᱚᱜ ᱚᱱᱟ ᱵᱚᱥᱛᱟ ᱨᱮ ᱚᱸᱰᱮ ᱠᱷᱚᱱ ᱜᱤᱛᱤᱞ ᱤᱧ ᱵᱷᱚᱨᱟᱣᱟ᱾ ᱜᱟᱛᱮ ᱠᱚ, ᱯᱷᱟᱭᱱᱟᱞᱤ ᱜᱤᱛᱤᱞ ᱫᱚᱧ ᱵᱷᱚᱨᱟᱣ ᱠᱮᱫᱟ, ᱟᱨ ᱯᱮ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱯᱷᱟᱭᱱᱟᱞᱤ ᱚᱸᱰᱮ ᱜᱤᱛᱤᱞ ᱤᱧ ᱵᱷᱚᱨᱟᱣ ᱠᱮᱫᱟ᱾ ᱦᱮᱸ, ᱜᱤᱛᱤᱞ ᱫᱚ ᱚᱸᱰᱮ᱾ ᱛᱚ ᱜᱟᱛᱮ ᱠᱚ, ᱚᱸᱰᱮ ᱜᱤᱛᱤᱞ ᱤᱧ ᱵᱷᱚᱨᱟᱣ ᱠᱮᱫᱟ᱾ ᱟᱨ ᱱᱤᱛᱚᱜ ᱤᱧ ᱰᱟᱹᱵᱽᱨᱟᱹᱜᱼᱟ ᱤᱧ ᱫᱚ᱾ ᱛᱚ ᱜᱟᱛᱮ ᱠᱚ, ᱰᱟᱹᱵᱽᱨᱟᱹᱜ ᱞᱟᱹᱜᱤᱫ ᱞᱟᱜᱟᱜᱼᱟ ᱥᱟᱵᱚᱱ, ᱟᱫᱚ ᱚᱱᱟᱛᱮ ᱥᱟᱵᱚᱱ ᱫᱚ ᱢᱤᱫᱴᱟᱝ ᱯᱞᱟᱥᱴᱤᱠ ᱤᱧ ᱟᱹᱜᱩ ᱠᱟᱫᱟ, ᱟᱫᱚ ᱚᱱᱟ ᱥᱟᱵᱚᱱ ᱤᱧ ᱩᱰᱩᱠᱟ ᱟᱨ ᱵᱚᱱ ᱰᱟᱹᱵᱽᱨᱟᱹᱜᱼᱟ᱾ ᱛᱚ ᱥᱟᱵᱚᱱ ᱫᱚ ᱱᱤᱭᱟᱹ ᱵᱮᱜᱽ ᱨᱤᱧ ᱵᱷᱚᱨᱟᱣ ᱠᱟᱫᱟ, ᱠᱟᱱ ᱜᱮᱭᱟ ᱥᱟᱵᱚᱱ᱾ ᱛᱚ ᱜᱟᱛᱮ ᱠᱚ, ᱥᱟᱵᱚᱱ ᱫᱚ ᱚᱸᱰᱮ ᱦᱮᱱᱟᱜᱼᱟ᱾ ᱛᱚ ᱜᱟᱛᱮ ᱠᱚ, ᱚᱸᱰᱮ ᱥᱟᱵᱚᱱ ᱤᱧ ᱟᱹᱜᱩ ᱠᱟᱫᱟ ᱟᱨ ᱥᱩᱱᱩᱢ, ᱟᱨ ᱱᱤᱛᱚᱜ ᱟᱹᱨᱥᱤ ᱟᱹᱜᱩᱧ ᱦᱤᱲᱤᱧ ᱠᱮᱫᱟ, ᱟᱫᱚ ᱵᱟᱝ ᱪᱤᱠᱟᱹᱜᱼᱟ, ᱤᱧᱟᱹᱜ ᱠᱮᱢᱮᱨᱟ ᱦᱮᱱᱟᱜ ᱛᱤᱧ ᱜᱮᱭᱟ᱾ ᱛᱚ ᱜᱟᱛᱮ ᱠᱚ, ᱤᱧ ᱫᱚ ᱰᱟᱹᱵᱽᱨᱟᱹ ᱦᱚᱸᱧ ᱰᱟᱹᱵᱽᱨᱟᱹᱭᱮᱱᱟ ᱟᱨ ᱜᱤᱛᱤᱞ ᱦᱚᱸᱧ ᱵᱷᱚᱨᱟᱣ ᱠᱮᱫᱟ᱾ ᱛᱚ ᱟᱵᱚᱣᱟᱜ ᱢᱤᱥᱚᱱ ᱠᱚᱢᱯᱞᱤᱴ ᱮᱱ ᱛᱟᱵᱚᱱᱟ᱾ ᱢᱟ ᱛᱚᱵᱮ, ᱵᱟᱭ ᱵᱟᱭ᱾